ᱠᱟᱹᱦᱱᱤ, cartoon video, comedy video, short film, ᱱᱚᱣᱟ ᱠᱚ ᱵᱷᱤᱰᱤᱭᱳ ᱡᱩᱫᱤ ᱵᱚᱱ ᱠᱩᱥᱤᱭᱟᱜᱼᱟ, ᱰᱮᱥᱠᱨᱤᱯᱥᱚᱱ ᱨᱮ ᱡᱷᱩᱢᱠᱟᱹ ᱵᱟᱦᱟ ᱢᱤᱰᱤᱭᱟ ᱤᱭᱩᱴᱩᱵᱽ ᱪᱮᱱᱮᱞ ᱨᱮᱱᱟᱜ ᱞᱤᱝᱠ ᱢᱮᱱᱟᱜᱼᱟ᱾ ᱚᱱᱟ ᱞᱤᱝᱠ ᱨᱮ ᱠᱞᱤᱠ ᱠᱟᱛᱮ ᱪᱮᱱᱮᱞ ᱵᱚᱱ ᱵᱷᱤᱡᱤᱴ ᱫᱟᱲᱮᱭᱟᱜᱼᱟ᱾ ᱟᱨ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱵᱚᱱ ᱡᱚᱴᱮᱫ ᱢᱟ, ᱪᱮᱫᱟᱜ ᱥᱮ ᱟᱯᱮ ᱥᱟᱱᱟᱢ ᱠᱚᱣᱟᱜ ᱜᱚᱲᱚ ᱥᱚᱯᱚᱦᱚᱫ ᱥᱟᱯᱳᱨᱴ ᱞᱮ ᱧᱟᱢ ᱞᱮᱠᱷᱟᱱ ᱜᱮ ᱟᱹᱰᱤ ᱞᱚᱜᱚᱱ ᱠᱟᱹᱢᱤ ᱦᱚᱨᱟ ᱞᱮ ᱮᱛᱚᱦᱚᱵᱟ ᱥᱮ ᱢᱟᱲᱟᱝ ᱥᱮᱱ ᱞᱮ ᱞᱟᱦᱟ ᱪᱟᱞᱟᱣ ᱫᱟᱲᱮᱭᱟᱜᱼᱟ᱾ ᱱᱚᱣᱟ ᱩᱪᱷᱟᱹᱱ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱡᱩᱜᱤ ᱜᱚᱸᱥᱟᱭ᱾ ᱢᱟ ᱛᱚᱵᱮ ᱢᱤᱫ ᱢᱚᱱᱮ ᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱮᱫᱟᱭ ᱡᱚᱠᱷᱮᱱ ᱢᱤᱫᱴᱟᱝ ᱨᱟᱡᱟ ᱛᱟᱦᱮᱸ ᱠᱟᱱᱟ, ᱟᱨ ᱩᱱᱤ ᱨᱮᱱ ᱫᱚ ᱮᱭᱟᱭ ᱜᱚᱴᱮᱱ ᱮᱨᱟ ᱠᱚ ᱛᱟᱦᱮᱸ ᱠᱟᱱ ᱛᱟᱭᱟ᱾ ᱟᱨ ᱩᱱᱠᱩ ᱮᱨᱟ ᱫᱚ ᱡᱷᱚᱛᱚ ᱜᱮ ᱵᱟᱹᱡᱷᱤ ᱜᱮᱠᱚ ᱛᱟᱦᱮᱸ ᱠᱟᱱᱟ, ᱚᱠᱚᱭᱴᱟᱜ ᱦᱚᱸ ᱵᱟᱠᱚ ᱜᱤᱫᱽᱨᱟᱹᱭᱮᱫ ᱠᱚᱣᱟ᱾ ᱟᱫᱚ ᱢᱤᱫᱴᱟᱝ ᱠᱚᱠᱚ ᱡᱩᱜᱤ ᱚᱸᱰᱮ ᱨᱟᱡᱽ ᱚᱲᱟᱜ ᱛᱮ ᱪᱟᱞᱟᱣ ᱮᱱᱟ ᱠᱚᱭ ᱡᱚᱝ ᱞᱟᱹᱜᱤᱫ᱾ ᱟᱫᱚ ᱠᱚᱭ ᱦᱚᱸᱠᱚ ᱮᱢᱟ ᱫᱮᱭᱟ᱾ ᱩᱱᱨᱮ ᱨᱟᱡᱽ ᱫᱚ ᱩᱱᱤ ᱡᱩᱜᱤ ᱠᱩᱞᱤᱭᱮ ᱠᱟᱱᱟᱭ, ᱢᱮᱛᱟᱭ ᱠᱟᱱᱟᱭ, "ᱦᱮᱸᱫᱟ ᱡᱩᱜᱤ, ᱟᱢ ᱫᱚ ᱵᱷᱟᱞᱟ ᱫᱤᱥᱚᱢ ᱫᱟᱬᱟᱱ ᱦᱚᱲ ᱠᱟᱱᱟᱢ ᱟᱨ ᱫᱤᱥᱚᱢ ᱨᱮᱭᱟᱜ ᱛᱚᱞᱟ ᱢᱟᱢᱞᱟ ᱦᱚᱸ ᱡᱟᱹᱱᱤᱡ ᱮᱢ ᱵᱟᱰᱟᱭ ᱜᱮᱭᱟ᱾ ᱟᱫᱚ ᱢᱤᱫ ᱠᱟᱛᱷᱟᱧ ᱠᱩᱞᱤᱭᱮᱫ ᱢᱮᱭᱟ, ᱯᱟᱪᱮᱫ ᱵᱟᱰᱟᱭ ᱡᱟᱦᱟᱱ ᱠᱟᱱ?" ᱩᱱᱤ ᱡᱩᱜᱤ ᱢᱮᱱ ᱠᱮᱫᱟ, "ᱢᱟᱥᱮ ᱮᱱᱛᱮ ᱞᱟᱹᱭ ᱞᱮᱢ ᱪᱮᱫ ᱞᱮᱠᱟᱱ ᱠᱟᱛᱷᱟ ᱪᱚᱝ? ᱟᱫᱚᱧ ᱵᱟᱰᱟᱭ ᱠᱷᱟᱱᱤᱧ ᱞᱟᱹᱭᱟᱫ ᱢᱮᱜᱮ, ᱟᱨ ᱵᱟᱹᱧ ᱵᱟᱰᱟᱭ ᱠᱷᱟᱱᱤᱧ ᱢᱮᱛᱟᱢᱟ ᱱᱚᱣᱟ ᱫᱚ ᱵᱟᱹᱧ ᱞᱟᱹᱭ ᱫᱟᱲᱮ ᱠᱮᱢᱟ ᱢᱮᱱᱛᱮ᱾" ᱟᱫᱚ ᱨᱟᱡᱮ ᱢᱮᱱ ᱠᱮᱫᱟ, "ᱟᱪᱪᱷᱟ, ᱟᱸᱡᱚᱢ ᱛᱤᱧ ᱢᱮ᱾ ᱠᱟᱛᱷᱟ ᱫᱚ ᱱᱚᱣᱟ ᱠᱟᱱᱟ, ᱤᱧ ᱨᱮᱱ ᱫᱚ ᱮᱭᱟᱭ ᱜᱚᱴᱮᱱ ᱮᱨᱟ ᱢᱮᱱᱟᱜ ᱠᱚ ᱛᱤᱧᱟ, ᱟᱫᱚ ᱚᱠᱚᱭᱴᱟᱜ ᱦᱚᱸ ᱵᱟᱠᱚ ᱜᱤᱫᱽᱨᱟᱹᱣᱟᱹᱧ ᱠᱟᱱᱟ, ᱡᱷᱚᱛᱚ ᱜᱮᱠᱚ ᱵᱟᱹᱡᱷᱤᱭᱮᱱᱟ᱾ ᱦᱚᱯᱚᱱ ᱥᱟᱺᱦᱤᱡ ᱚᱲᱟᱜ ᱫᱚ ᱢᱮᱱᱟᱜ ᱛᱟᱠᱚ ᱵᱟᱝ ᱫᱚ ᱵᱟᱝ, ᱟᱨ ᱵᱟᱝ ᱫᱚ ᱮᱱᱛᱮ ᱤᱧᱟᱹᱜ ᱤᱛᱟᱹ ᱜᱮ ᱢᱟᱹᱫᱷᱩᱣᱟᱹ ᱜᱮᱛᱮ ᱵᱟᱝ ᱚᱢᱚᱱᱚᱜ ᱠᱟᱱ᱾ ᱟᱫᱚ ᱢᱟᱥᱮ ᱱᱚᱣᱟ ᱨᱮᱭᱟᱜ ᱵᱮᱭᱟᱱ ᱞᱟᱹᱭᱟᱹᱧ ᱢᱮ᱾ ᱤᱧ ᱫᱚ ᱜᱤᱫᱽᱨᱟᱹ ᱵᱟᱹᱱᱩᱜ ᱠᱚᱛᱤᱧ ᱛᱮ ᱵᱷᱟᱵᱽᱱᱟ ᱢᱮᱱᱟᱜ ᱛᱤᱧᱟ᱾ ᱤᱧ ᱵᱟᱝ ᱦᱤᱞᱳᱜ ᱫᱚ ᱦᱟᱯᱮᱱ ᱚᱠᱚᱭ ᱨᱟᱡᱚᱜᱼᱟ? ᱤᱧᱟᱹᱜ ᱫᱤᱥᱚᱢ ᱫᱚ ᱦᱟᱯᱮᱱ ᱢᱟᱞᱚᱴᱚᱜ ᱛᱤᱧᱟ᱾ ᱚᱱᱟ ᱤᱭᱟᱹᱛᱮ ᱟᱢ ᱫᱚᱧ ᱠᱩᱞᱤᱭᱮᱫ ᱢᱮᱭᱟ, ᱚᱠᱟ ᱞᱮᱠᱟ ᱛᱮᱞᱮ ᱜᱤᱫᱽᱨᱟᱹ ᱡᱚᱝᱟ ᱥᱮ ᱵᱟᱝ, ᱥᱮ ᱟᱞᱮ ᱛᱟᱞᱟᱨᱮ ᱡᱟᱦᱟᱱ ᱫᱳᱥ ᱢᱮᱱᱟᱜᱼᱟ, ᱵᱟᱞᱮ ᱜᱤᱫᱽᱨᱟᱹ ᱡᱚᱝ ᱠᱟᱱᱟ? ᱢᱟᱥᱮ ᱟᱫᱚ ᱵᱩᱡᱽ ᱠᱟᱛᱮ ᱞᱟᱹᱭ ᱞᱮᱢ᱾" ᱟᱨ ᱡᱷᱚᱛᱚ ᱨᱟᱱᱤ ᱠᱚᱦᱚᱸ ᱱᱚᱣᱟ ᱠᱤᱱ ᱜᱟᱞᱢᱟᱨᱟᱣ ᱠᱟᱱ ᱠᱟᱛᱷᱟ ᱫᱚᱠᱚ ᱟᱸᱡᱚᱢ ᱠᱟᱱ ᱜᱮᱭᱟ᱾ ᱟᱨ ᱨᱟᱡᱮ ᱢᱮᱱ ᱠᱮᱫᱟ, "ᱡᱟᱦᱟᱱᱟᱜ ᱜᱮᱢ ᱢᱮᱛᱟᱞᱮ, ᱚᱱᱟ ᱜᱮᱞᱮ ᱮᱢ ᱫᱟᱲᱮᱭᱟᱢᱟ᱾ ᱟᱞᱮ ᱫᱚ ᱪᱮᱫ ᱛᱮᱦᱚᱸ ᱟᱱᱟᱴ ᱵᱟᱹᱱᱩᱜ ᱞᱮᱭᱟ, ᱥᱟᱱᱟᱢᱟᱜ ᱜᱮ ᱢᱮᱱᱟᱜ ᱛᱟᱞᱮᱭᱟ᱾" ᱩᱱᱨᱮ ᱡᱩᱜᱤ ᱢᱮᱱ ᱠᱮᱫᱟ, "ᱤᱧ ᱫᱚ ᱫᱤᱥᱚᱢ ᱥᱮ ᱦᱟᱹᱛᱤ ᱥᱟᱫᱚᱢ ᱥᱮ ᱴᱟᱠᱟ ᱯᱚᱭᱥᱟ ᱱᱚᱣᱟ ᱠᱚᱫᱚ ᱪᱮᱫ ᱜᱮ ᱵᱟᱹᱧ ᱦᱟᱛᱟᱣᱟ᱾ ᱤᱧ ᱫᱚ ᱡᱟᱦᱟᱸᱭᱴᱟᱜ ᱨᱟᱱᱤ ᱜᱮ ᱞᱟᱦᱟᱛᱮ ᱡᱟᱦᱟᱸᱛᱮ ᱠᱚᱲᱟ ᱜᱤᱫᱽᱨᱟᱹ ᱠᱚ ᱡᱟᱱᱟᱢ ᱠᱚᱣᱟ, ᱩᱱᱤ ᱜᱤᱫᱽᱨᱟᱹ ᱫᱚ ᱮᱠᱷᱮᱱ ᱤᱧ ᱯᱮ ᱤᱢᱟᱹᱧᱟ, ᱩᱱᱤ ᱜᱤᱫᱽᱨᱟᱹ ᱫᱚ ᱤᱧ ᱜᱤᱧ ᱦᱟᱛᱟᱣᱮᱭᱟ, ᱟᱨ ᱛᱟᱭᱚᱢ ᱛᱮᱱ ᱠᱚᱫᱚ ᱟᱯᱮ ᱨᱮᱱ ᱜᱮ, ᱮᱱᱮ ᱤᱱᱟᱹᱜᱮ ᱤᱧ ᱫᱚ ᱯᱮ ᱤᱢᱟᱹᱧᱟ᱾ ᱢᱟ ᱟᱫᱚ ᱪᱮᱫ ᱯᱮ ᱢᱤᱛᱟᱹᱧ ᱠᱟᱱᱟ?" ᱡᱷᱚᱛᱚ ᱨᱟᱱᱤ ᱠᱚ ᱵᱩᱡᱷᱟᱹᱣ ᱵᱟᱲᱟ ᱠᱮᱫ ᱠᱚᱛᱮ ᱢᱮᱛᱟ ᱫᱮᱭᱟ, "ᱟᱪᱪᱷᱟ, ᱢᱟᱞᱮ ᱮᱢᱟᱢᱟ᱾" ᱟᱫᱚ ᱩᱱᱨᱮ ᱡᱩᱜᱤ ᱢᱮᱱ ᱠᱮᱫᱟ, "ᱟᱪᱪᱷᱟ, ᱮᱸᱰᱮᱠᱷᱟᱱ ᱜᱤᱫᱽᱨᱟᱹ ᱡᱚᱝ ᱨᱮᱭᱟᱜ ᱵᱷᱮᱫᱤᱧ ᱞᱟᱹᱭ ᱟᱯᱮ ᱠᱟᱱᱟ, ᱚᱱᱠᱟ ᱞᱮᱠᱟ ᱟᱫᱚ ᱯᱮ ᱠᱟᱹᱢᱤᱭᱟ᱾ ᱥᱚᱱᱤᱵᱟᱨ ᱦᱤᱞᱳᱜ ᱫᱚᱯᱮ ᱛᱮᱠᱮ ᱥᱚᱵᱚᱫᱚᱜᱼᱟ, ᱩᱢ ᱱᱟᱲᱠᱟ ᱱᱟᱯᱮ, ᱟᱨ ᱵᱮᱲᱟᱭ ᱨᱟᱠᱟᱵ ᱞᱮᱱᱠᱷᱟᱱ ᱢᱟᱹᱪᱤ ᱟᱨ ᱯᱟᱨᱠᱚᱢ ᱠᱚᱫᱚ ᱟᱞᱚᱯᱮ ᱡᱚᱴᱮᱫᱟ, ᱟᱨ ᱧᱤᱫᱟᱹ ᱦᱚᱸ ᱮᱱ ᱦᱤᱞᱳᱜ ᱫᱚ ᱚᱛ ᱨᱮᱯᱮ ᱜᱤᱛᱤᱡᱼᱟ, ᱟᱨ ᱮᱱ ᱦᱤᱞᱳᱜ ᱫᱚ ᱮᱨᱟ ᱦᱮᱨᱮᱞ ᱟᱞᱚᱯᱮ ᱡᱚᱴᱮᱫᱚᱜᱼᱟ᱾ ᱚᱱᱟ ᱵᱟᱹᱲᱤᱡ ᱠᱟᱹᱢᱤ ᱠᱷᱚᱱ ᱮᱱ ᱦᱤᱞᱳᱜ ᱧᱤᱫᱟᱹ ᱫᱚᱯᱮ ᱯᱷᱟᱨᱟᱠ ᱟᱠᱟᱱ ᱛᱟᱦᱮᱱᱟ᱾ ᱟᱨᱦᱚᱸ ᱫᱚᱥᱟᱨ ᱦᱤᱞᱳᱜ ᱥᱮᱛᱟᱜ ᱫᱚ ᱵᱮᱨᱮᱫ ᱠᱟᱛᱮᱫ ᱮᱠᱟᱞᱛᱮ ᱩᱢᱩᱜ ᱯᱮ ᱪᱟᱞᱟᱜᱼᱟ ᱡᱷᱚᱛᱚ ᱦᱚᱲ ᱜᱮ᱾ ᱩᱢ ᱨᱟᱠᱟᱵ ᱠᱟᱛᱮ ᱩᱞ ᱵᱟᱜᱟᱱ ᱛᱮᱯᱮ ᱪᱟᱞᱟᱜᱼᱟ᱾ ᱟᱫᱚ ᱩᱞ ᱡᱚ ᱛᱷᱚᱯᱟ ᱯᱮ ᱧᱮᱞᱟ, ᱚᱠᱟᱴᱟᱜ ᱛᱷᱚᱯᱟ ᱨᱮ ᱮᱭᱟᱭ ᱜᱚᱴᱟᱝ ᱡᱚ ᱢᱮᱱᱟᱜᱼᱟ, ᱚᱱᱟ ᱛᱷᱚᱯᱟ ᱫᱚ ᱞᱮᱸᱜᱟ ᱛᱤ ᱛᱮ ᱪᱟᱯᱟᱫ ᱛᱚᱯᱟᱜ ᱜᱚᱫ ᱢᱮ ᱟᱨ ᱜᱟᱢᱪᱷᱟ ᱨᱮ ᱟᱛᱟᱝ ᱜᱚᱫ ᱢᱮ, ᱚᱛ ᱨᱮ ᱟᱞᱚᱢ ᱧᱩᱨ ᱦᱚᱪᱚᱣᱟᱜᱼᱟ᱾ ᱟᱫᱚ ᱡᱷᱚᱛᱚ ᱦᱚᱲ ᱚᱲᱟᱜ ᱛᱮ ᱦᱤᱡᱩᱜ ᱯᱮ ᱟᱨ ᱦᱮᱡ ᱠᱟᱛᱮ ᱡᱷᱚᱛᱚ ᱨᱟᱱᱤ ᱠᱚ ᱯᱟᱱᱛᱮ ᱛᱮ ᱫᱩᱲᱩᱵ ᱦᱚᱪᱚ ᱠᱚᱢ᱾ ᱡᱮᱢᱚᱱᱮᱢ ᱧᱟᱢ ᱟᱠᱟᱫ ᱠᱚ ᱛᱮᱢᱚᱱ ᱜᱮ ᱫᱩᱲᱩᱵ ᱠᱚᱢ᱾ ᱯᱟᱹᱭᱞᱟᱹ ᱛᱮᱱᱤᱡ ᱫᱚ ᱞᱟᱦᱟ ᱨᱮ, ᱤᱱᱟᱹ ᱛᱟᱭᱚᱢᱤᱡ ᱫᱚ ᱞᱟᱦᱟ ᱛᱟᱞᱟ ᱨᱮ, ᱚᱱᱠᱟᱢ ᱫᱩᱲᱩᱵ ᱠᱚᱣᱟ ᱟᱨ ᱦᱩᱰᱤᱧ ᱩᱛᱟᱹᱨᱤᱡ ᱫᱚ ᱛᱟᱭᱚᱢ ᱨᱮ᱾ ᱟᱨ ᱢᱤᱢᱤᱫ ᱜᱚᱴᱮᱱᱮᱢ ᱪᱟᱞ ᱤᱫᱤᱭᱟᱠᱚᱣᱟ᱾ ᱚᱱᱠᱟ ᱜᱮ ᱚᱱᱟ ᱡᱚᱢ ᱯᱟᱹᱭᱞᱟᱹ ᱠᱟᱛᱮ ᱡᱟᱦᱟᱱᱟᱜ ᱫᱚᱯᱮ ᱡᱚᱢᱟ, ᱟᱨ ᱟᱢ ᱫᱚ ᱚᱱᱮ ᱨᱟᱱᱤ ᱠᱚᱠᱚ ᱦᱚᱭᱚ ᱜᱤᱰᱤ ᱠᱟᱜ ᱪᱚᱠᱞᱟᱜ ᱛᱮᱫ ᱮᱢ ᱡᱚᱢᱟ᱾ ᱡᱷᱚᱛᱚ ᱵᱟᱢ ᱡᱚᱢ ᱨᱮᱦᱚᱸ ᱥᱟᱱᱟᱢ ᱦᱚᱲᱟᱜ ᱢᱤᱢᱤᱫ ᱠᱩᱴᱨᱟᱹᱢ ᱡᱚᱢ ᱛᱟᱠᱚᱣᱟ᱾ ᱚᱱᱟ ᱡᱚᱢ ᱞᱮ ᱟᱹᱱᱤᱡ ᱢᱟᱹᱪᱤ ᱥᱮ ᱯᱟᱨᱠᱚᱢ ᱠᱚᱨᱮ ᱫᱚᱯᱮ ᱫᱩᱲᱩᱵᱼᱟ ᱟᱨ ᱡᱟᱦᱟᱱᱟᱜ ᱯᱮ ᱡᱚᱢ ᱧᱩᱭᱟ ᱟᱨ ᱮᱨᱟ ᱦᱮᱨᱮᱞ ᱨᱤᱛ ᱢᱚᱛᱚ ᱯᱮ ᱠᱟᱹᱢᱤᱭᱟ᱾ ᱛᱚᱵᱮ ᱟᱹᱱᱤᱡ ᱟᱯᱮ ᱫᱚᱯᱮ ᱜᱤᱫᱽᱨᱟᱹ ᱡᱚᱝᱟ, ᱟᱨ ᱵᱟᱝᱠᱷᱟᱱ ᱡᱚᱱᱚᱢ ᱨᱮᱦᱚᱸ ᱚᱦᱚᱯᱮ ᱜᱤᱫᱽᱨᱟᱹ ᱠᱮᱠᱚᱣᱟ᱾ ᱟᱫᱚ ᱢᱟ ᱮᱱᱮ ᱟᱱᱟᱝ ᱵᱷᱮᱫ ᱫᱚ ᱤᱧᱟᱹᱜ ᱠᱟᱛᱷᱟ ᱛᱮᱯᱮ ᱪᱟᱞᱟᱣ ᱞᱮᱱᱠᱷᱟᱱ ᱜᱤᱫᱽᱨᱟᱹ ᱯᱮ ᱧᱟᱢ ᱠᱚᱣᱟ, ᱟᱨ ᱵᱟᱯᱮ ᱥᱮᱱᱚᱜ ᱠᱷᱟᱱ ᱫᱚ ᱚᱦᱚᱯᱮ ᱧᱟᱢ ᱠᱮᱠᱚᱣᱟ᱾ ᱤᱱᱟᱹᱜᱮ ᱠᱟᱛᱷᱟ ᱫᱚ᱾ ᱤᱧ ᱫᱚ ᱠᱟᱞᱚᱢ ᱱᱚᱝᱠᱟᱱ ᱫᱤᱱ ᱠᱚᱨᱮ ᱜᱤᱧ ᱦᱤᱡᱩᱜᱼᱟ, ᱩᱱᱨᱤᱧ ᱧᱮᱞ ᱤᱫᱤ ᱯᱮᱭᱟ ᱥᱮᱧ ᱦᱤᱨᱤ ᱤᱫᱤ ᱯᱮᱭᱟ᱾ ᱟᱫᱚ ᱚᱱᱠᱟ ᱢᱮᱱ ᱠᱟᱛᱮ ᱜᱮ ᱵᱮᱨᱮᱫ ᱮᱱ ᱠᱷᱟᱱ ᱫᱚ ᱨᱟᱡᱽ ᱫᱚ ᱴᱟᱠᱟᱭ ᱩᱰᱩᱠ ᱠᱮᱫ ᱛᱮ 5 ᱴᱟᱠᱟ ᱡᱩᱜᱤ ᱪᱩᱯᱩᱫ ᱟᱫᱮᱭᱟ ᱟᱨ ᱩᱱᱤ ᱡᱩᱜᱤ ᱫᱚ ᱚᱸᱰᱮ ᱠᱷᱚᱱᱮ ᱪᱟᱞᱟᱣ ᱮᱱᱟ᱾ ᱚᱱᱟ ᱛᱟᱭᱚᱢ ᱨᱟᱡᱽ ᱨᱟᱱᱤ ᱫᱚᱠᱚ ᱫᱷᱚᱠᱟᱜ ᱠᱟᱱᱟ, ᱢᱮᱱ ᱮᱫᱟ ᱠᱚ, "ᱚᱠᱚᱭ ᱵᱟᱰᱟᱭ ᱵᱟᱝ ᱫᱚ ᱥᱟᱹᱨᱤ ᱠᱟᱱ ᱵᱟᱝ ᱫᱚ ᱵᱟᱝ᱾" ᱟᱫᱚ ᱵᱟᱨᱥᱤᱧ ᱯᱮ ᱢᱟᱦᱟ ᱚᱱᱠᱟ ᱠᱚ ᱫᱷᱚᱠᱟᱜ ᱠᱟᱱ ᱛᱟᱦᱮᱸ ᱠᱟᱱᱟ᱾ ᱠᱷᱟᱱ ᱜᱮ ᱢᱤᱫ ᱫᱤᱱ ᱫᱚ ᱩᱱᱤ ᱵᱟᱴᱠᱤ ᱨᱟᱱᱤ ᱢᱮᱱ ᱠᱮᱫᱟ, "ᱢᱟᱵᱚᱱ ᱚᱱᱠᱟ ᱜᱮᱞᱟᱭ ᱜᱮᱭᱟ, ᱵᱷᱟᱞᱟ ᱵᱚᱱ ᱵᱤᱰᱟᱹᱣ ᱞᱮᱜᱮ, ᱯᱟᱪᱮᱫ ᱥᱟᱹᱨᱤ ᱠᱟᱱ ᱜᱮ, ᱯᱟᱪᱮᱫ ᱜᱤᱫᱽᱨᱟᱹ ᱵᱚᱱ ᱧᱟᱢ ᱠᱚᱜᱮ᱾" ᱟᱫᱚ ᱨᱟᱡᱽ ᱦᱚᱸ ᱩᱱᱤᱭᱟᱜ ᱠᱟᱛᱷᱟᱭ ᱟᱸᱡᱚᱢ ᱠᱮᱫ ᱛᱮᱠᱚ ᱚᱱᱠᱟ ᱠᱮᱫ ᱜᱮᱭᱟ᱾ ᱩᱱᱤ ᱨᱟᱡᱽ ᱫᱚ ᱥᱟᱱᱟᱢ ᱦᱚᱲᱟᱜ ᱦᱚᱭᱚ ᱪᱚᱠᱞᱟᱜ ᱮ ᱡᱚᱢ ᱠᱮᱫᱟ, ᱢᱮᱱᱠᱷᱟᱱ ᱩᱱᱤ ᱦᱩᱰᱤᱧ ᱩᱛᱟᱹᱨᱤᱡ ᱨᱟᱱᱤ ᱨᱮᱭᱟᱜ ᱪᱚᱠᱞᱟᱜ ᱫᱚ ᱵᱟᱭ ᱡᱚᱢ ᱞᱮᱫᱟ᱾ ᱮᱱᱛᱮ ᱩᱱᱤ ᱰᱷᱮᱨ ᱫᱚ ᱵᱟᱭ ᱫᱩᱞᱟᱹᱲᱟᱭ ᱛᱟᱦᱮᱸ ᱠᱟᱱᱟ᱾ ᱟᱨ ᱛᱟᱦᱮᱱ ᱛᱟᱦᱮᱱ ᱛᱮ ᱤᱱᱟᱹ ᱢᱚᱬᱮ ᱛᱩᱨᱩᱭ ᱪᱟᱸᱫᱚ ᱠᱷᱟᱱ ᱜᱮᱠᱚ ᱧᱮᱞ ᱩᱨᱩᱢ ᱠᱮᱫᱮ ᱫᱚ ᱩᱱᱤ ᱦᱩᱰᱤᱧ ᱩᱛᱟᱹᱨᱤᱡ ᱪᱷᱩᱴᱠᱤ ᱨᱟᱱᱤ ᱜᱮ ᱦᱟᱢᱟᱞ ᱦᱚᱲᱢᱚᱭ ᱩᱨᱩᱢᱮᱱᱟ᱾ ᱠᱷᱟᱱ ᱜᱮ ᱨᱟᱡᱽ ᱫᱚ ᱢᱚᱱᱮ ᱢᱚᱱᱮ ᱛᱮ ᱢᱮᱱ ᱠᱮᱫᱟ, ᱫᱷᱩᱨ ᱨᱮ, ᱚᱠᱚᱭᱴᱟᱜ ᱱᱤᱦᱟᱹᱛᱤᱧ ᱢᱮᱛᱟ ᱫᱮᱭᱟ, ᱩᱱᱤ ᱜᱮ ᱟᱥᱚᱞᱮ ᱦᱩᱭᱮᱱᱟ᱾ ᱠᱷᱟᱱ ᱜᱮ ᱛᱟᱭᱚᱢ ᱛᱮᱫᱚ ᱡᱷᱚᱛᱚ ᱠᱷᱚᱱ ᱩᱱᱤ ᱜᱮ ᱵᱟᱹᱲᱛᱤ ᱫᱩᱞᱟᱹᱲ ᱠᱮᱫᱮᱭᱟᱭ᱾ ᱠᱷᱟᱱ ᱜᱮ ᱱᱩᱠᱩ ᱵᱟᱴᱠᱤ ᱨᱟᱱᱤ ᱠᱚᱫᱚ ᱩᱱᱤ ᱠᱚ ᱠᱩᱨᱩᱫ ᱟᱫᱮᱭᱟ ᱟᱨ ᱠᱚ ᱢᱮᱱᱟ, ᱪᱮᱫ ᱵᱟᱝ ᱨᱟᱡᱽ, ᱩᱱᱤᱢ ᱫᱩᱞᱟᱹᱲᱟᱭ ᱠᱟᱱᱟ, ᱢᱮᱱᱠᱷᱟᱱ ᱩᱱᱤ ᱜᱤᱫᱽᱨᱟᱹ ᱢᱟ ᱦᱟᱯᱮᱱ ᱡᱩᱜᱤ ᱜᱮ ᱤᱫᱤᱭᱟ, ᱩᱱᱨᱮᱢ ᱠᱟᱥᱛᱟᱜᱼᱟ᱾ ᱟᱫᱚ ᱜᱤᱫᱽᱨᱟᱹ ᱦᱩᱭᱩᱜ ᱨᱮᱱᱟᱜ ᱚᱠᱛᱚ ᱫᱤᱱ ᱥᱮᱴᱮᱨᱮᱱ ᱛᱟᱭ ᱠᱷᱟᱱ ᱫᱚ ᱵᱟᱨᱭᱟ ᱩᱛᱟᱹᱨ ᱠᱚᱲᱟ ᱜᱤᱫᱽᱨᱟᱹ ᱜᱮ ᱡᱟᱱᱟᱢ ᱠᱮᱫ ᱠᱤᱱᱟ ᱡᱟᱣᱟ ᱛᱮᱜᱮ᱾ ᱠᱷᱟᱱ ᱜᱮ ᱨᱟᱡᱽ ᱫᱚ ᱟᱹᱰᱤ ᱨᱟᱹᱥᱠᱟᱹᱭᱮᱱᱟ, ᱢᱮᱱ ᱠᱮᱫᱟᱭ, ᱢᱟᱨᱟᱝᱤᱡ ᱡᱩᱜᱤ ᱤᱫᱤ ᱠᱷᱟᱱ ᱦᱩᱰᱤᱧᱤᱡ ᱛᱚ ᱤᱧ ᱨᱮᱱ ᱜᱮ ᱦᱩᱭᱩᱜᱼᱟ᱾ ᱟᱨ ᱚᱱᱠᱟ ᱢᱮᱱ ᱠᱟᱛᱮ ᱡᱷᱚᱛᱚ ᱦᱚᱲ ᱛᱮ ᱩᱱᱤ ᱦᱩᱰᱤᱧ ᱜᱤᱫᱽᱨᱟᱹ ᱫᱚ ᱟᱹᱰᱤ ᱠᱚ ᱫᱩᱞᱟᱹᱲᱮᱭᱟ᱾ ᱵᱚᱪᱷᱚᱨ ᱯᱩᱨᱟᱹᱣᱮᱱ ᱠᱷᱟᱱ ᱩᱱᱤ ᱡᱩᱜᱤ ᱦᱮᱡ ᱮᱱᱟ ᱟᱨ ᱟᱹᱰᱤ ᱠᱚ ᱯᱮᱲᱟ ᱠᱮᱫᱮᱭᱟ᱾ ᱩᱱᱠᱤᱱ ᱜᱤᱫᱽᱨᱟᱹ ᱦᱚᱸ ᱧᱮᱞ ᱵᱟᱲᱟ ᱤᱫᱤ ᱠᱮᱫ ᱠᱤᱱ ᱛᱮ ᱨᱩᱣᱟᱹᱲ ᱮᱱᱟ ᱟᱨᱮ ᱢᱮᱱ ᱦᱚᱴᱚ ᱠᱟᱫᱟ, ᱱᱩᱠᱤᱱ ᱜᱤᱫᱽᱨᱟᱹ ᱠᱤᱱ ᱪᱟᱪᱚ ᱞᱮᱱᱠᱷᱟᱱ ᱟᱨᱦᱚᱸᱧ ᱨᱩᱣᱟᱹᱲ ᱦᱤᱡᱩᱜᱼᱟ᱾ ᱟᱫᱚ ᱩᱱᱠᱤᱱ ᱜᱤᱫᱽᱨᱟᱹ ᱠᱤᱱ ᱫᱟᱹᱲ ᱠᱮᱴᱮᱡ ᱮᱱ ᱠᱷᱟᱱ ᱫᱚ ᱟᱨᱦᱚᱸᱭ ᱦᱮᱡ ᱮᱱᱟ ᱟᱨ ᱠᱚ ᱯᱮᱲᱟ ᱠᱮᱫᱮᱭᱟ᱾ ᱩᱱᱨᱮ ᱢᱮᱱ ᱠᱮᱫᱟ, ᱪᱮᱞᱮ ᱟᱫᱚ ᱤᱧᱟᱹᱜ ᱯᱟᱹᱛᱭᱟᱹᱣ ᱵᱤᱥᱣᱟᱹᱥ ᱯᱮ ᱧᱮᱞ ᱠᱮᱫᱟ ᱛᱚ? ᱫᱮ ᱵᱷᱟᱞᱟ ᱪᱮᱫ ᱯᱮ ᱢᱤᱛᱟᱹᱧ ᱠᱟᱱᱟ, ᱜᱤᱫᱽᱨᱟᱹ ᱫᱚᱯᱮ ᱤᱢᱟᱹᱧ ᱠᱟᱱᱟ ᱥᱮ ᱵᱟᱝ? ᱟᱨ ᱠᱚ ᱢᱮᱱ ᱠᱮᱫᱟ, ᱪᱮᱫ ᱞᱮ ᱢᱮᱱᱟ, ᱯᱟᱹᱭᱞᱟᱹ ᱨᱮ ᱚᱱᱠᱟ ᱜᱮᱵᱚᱱ ᱠᱟᱛᱷᱟ ᱟᱠᱟᱫ ᱠᱷᱟᱱ ᱟᱫᱚ ᱟᱢᱟᱜ ᱥᱟᱱᱟ᱾ ᱩᱱᱤ ᱡᱩᱜᱤ ᱢᱮᱱ ᱠᱮᱫᱟ, ᱤᱧᱟᱹᱜ ᱥᱟᱱᱟ ᱫᱚ ᱩᱱᱠᱤᱱ ᱜᱤᱫᱽᱨᱟᱹᱧ ᱤᱫᱤ ᱠᱤᱱᱟ᱾ ᱨᱟᱡᱽ ᱮ ᱢᱮᱱ ᱠᱮᱫᱟ, ᱵᱟᱱᱟᱨ ᱫᱚ ᱪᱮᱫᱟᱜ ᱮᱢ ᱤᱫᱤ ᱠᱤᱱᱟ? ᱢᱤᱫᱴᱟᱝ ᱜᱮᱪᱚᱢ ᱢᱮᱱ ᱞᱮᱫ᱾ ᱡᱩᱜᱤ ᱢᱮᱱ ᱠᱮᱫᱟ, ᱵᱟᱝᱟ, ᱩᱱᱠᱤᱱ ᱜᱤᱫᱽᱨᱟᱹ ᱫᱚ ᱵᱟᱱᱟᱨ ᱤᱧ ᱨᱮᱱ ᱜᱮ᱾ ᱮᱱᱛᱮ ᱢᱤᱫ ᱫᱷᱟᱣ ᱨᱮᱜᱮ ᱠᱤᱱ ᱡᱟᱱᱟᱢ ᱟᱠᱟᱱ ᱫᱚ, ᱵᱟᱱᱟᱨ ᱜᱤᱧ ᱤᱫᱤ ᱞᱮᱠᱤᱱ ᱜᱮ᱾ ᱟᱫᱚ ᱱᱩᱠᱤᱱ ᱢᱚᱛᱚ ᱨᱮ ᱢᱤᱫ ᱦᱚᱲ ᱫᱚᱧ ᱟᱹᱜᱩ ᱨᱩᱣᱟᱹᱲ ᱠᱟᱠᱤᱱᱟ, ᱤᱫᱤ ᱠᱟᱛᱮ ᱜᱩᱱᱤᱧ ᱪᱮᱫ ᱟᱹᱠᱤᱱᱟ᱾ ᱟᱨ ᱟᱯᱮ ᱫᱚ ᱟᱞᱚᱯᱮ ᱵᱷᱟᱵᱽᱱᱟᱜᱼᱟ, ᱧᱮᱞ ᱯᱮ ᱡᱷᱚᱛᱚ ᱦᱚᱲ ᱜᱮ ᱟᱫᱚ ᱯᱮ ᱜᱤᱫᱽᱨᱟᱹ ᱡᱚᱝᱟ᱾ ᱩᱱᱨᱮ ᱨᱟᱡᱽ ᱫᱚᱭ ᱢᱮᱱ ᱮᱫᱟ, ᱚᱠᱚᱭ ᱵᱟᱰᱟᱭ, ᱵᱟᱝ ᱫᱚᱠᱚ ᱦᱩᱭᱩᱜ, ᱵᱟᱝ ᱫᱚ ᱵᱟᱝ, ᱢᱮᱱᱠᱷᱟᱱ ᱜᱤᱫᱽᱨᱟᱹ ᱧᱮᱞ ᱜᱚᱫ ᱠᱟᱠᱤᱱ ᱫᱚ ᱵᱟᱝ ᱡᱩᱛ ᱟᱹᱭᱠᱟᱹᱜ ᱠᱟᱱᱟ᱾ ᱢᱟ ᱱᱩᱠᱤᱱᱟᱜ ᱵᱟᱠᱷᱨᱟ ᱫᱚᱵᱚᱱ ᱠᱳᱞ ᱜᱚᱫ ᱠᱟᱠᱤᱱᱟ᱾ ᱟᱫᱚ ᱩᱱᱤ ᱡᱩᱜᱤᱭᱟᱜ ᱧᱩᱛᱩᱢ ᱠᱚ ᱠᱩᱞᱤ ᱠᱮᱫᱮᱭᱟ᱾ ᱟᱫᱚᱭ ᱞᱟᱹᱭᱟᱫ ᱠᱚᱣᱟ, ᱤᱧ ᱫᱚ ᱥᱤᱛᱟᱹᱲ ᱡᱩᱜᱤ᱾ ᱟᱨ ᱩᱱᱠᱤᱱ ᱵᱟᱠᱷᱨᱟ ᱢᱮᱨᱚᱢ, ᱵᱷᱤᱰᱤ, ᱩᱸᱴ, ᱜᱟᱫᱟ, ᱦᱟᱹᱛᱤ, ᱥᱟᱫᱚᱢ, ᱴᱟᱠᱟ, ᱠᱟᱹᱣᱨᱤ, ᱛᱷᱟᱹᱨᱤ, ᱵᱟᱹᱴᱤ ᱡᱷᱚᱛᱚ ᱠᱚ ᱠᱳᱞᱟᱫ ᱠᱤᱱᱟ᱾ ᱟᱨ ᱩᱱᱤ ᱡᱩᱜᱤ ᱤᱫᱤ ᱠᱮᱫ ᱠᱤᱱᱟ᱾ ᱪᱟᱞᱟᱜ ᱪᱟᱞᱟᱜ ᱛᱮ ᱢᱮᱨᱚᱢ ᱵᱷᱤᱰᱤ ᱫᱚ ᱜᱩᱡᱩᱜ ᱠᱚ ᱯᱚᱨᱛᱚᱱ ᱠᱮᱫᱟ᱾ ᱮᱱᱦᱚᱸ ᱩᱱᱤ ᱡᱩᱜᱤᱭᱟᱜ ᱚᱲᱟᱜ ᱜᱮ ᱵᱟᱝ ᱛᱤᱭᱳᱜᱚᱜ ᱠᱟᱱᱟ᱾ ᱩᱱᱨᱮ ᱩᱱᱠᱤᱱ ᱜᱤᱫᱽᱨᱟᱹ ᱠᱤᱱ ᱨᱟᱜ ᱮᱫᱟ, "ᱪᱷᱟᱜᱚᱞ ᱢᱚᱨᱤ ᱢᱚᱨᱤ ᱡᱟᱭ ᱜᱳ ᱵᱟᱵᱟ, ᱠᱟᱛᱤ ᱫᱩᱨᱮ ᱨᱮ ᱵᱟᱵᱟ ᱥᱤᱛᱟᱹᱲ ᱡᱩᱜᱤ ᱠᱮᱨᱟ ᱫᱮᱥ, ᱵᱷᱮᱲ ᱢᱚᱨᱤ ᱢᱚᱨᱤ ᱡᱟᱭ ᱜᱳ ᱵᱟᱵᱟ, ᱠᱟᱛᱤ ᱫᱩᱨᱮ ᱨᱮ ᱵᱟᱵᱟ ᱥᱤᱛᱟᱹᱲ ᱡᱩᱜᱤ ᱠᱮᱨᱟ ᱫᱮᱥ᱾" ᱟᱨᱦᱚᱸ ᱪᱟᱞᱟᱜ ᱪᱟᱞᱟᱜ ᱛᱮ ᱜᱟᱫᱟ ᱠᱚ ᱜᱩᱡᱩᱜ ᱠᱟᱱᱟ᱾ ᱟᱨ ᱮᱠᱮ ᱮᱠᱮ ᱛᱮ ᱡᱷᱚᱛᱚ ᱜᱮᱠᱚ ᱜᱚᱡ ᱤᱫᱤᱜ ᱠᱟᱱᱟ᱾ ᱟᱨ ᱥᱮ ᱩᱱᱤᱭᱟᱜ ᱚᱲᱟᱜ ᱜᱮ ᱵᱟᱝ ᱛᱤᱭᱳᱜᱚᱜ ᱠᱟᱱᱟ᱾ ᱟᱫᱚ ᱚᱱᱠᱟ ᱜᱮ ᱡᱷᱚᱛᱚ ᱠᱚ ᱚᱲᱦᱮ ᱤᱫᱤᱭᱟ, ᱡᱮᱢᱚᱱ ᱠᱚ ᱜᱚᱡ ᱤᱫᱤᱜ ᱠᱟᱱᱟ ᱛᱮᱢᱚᱱ ᱜᱮᱠᱚ ᱥᱮᱨᱮᱧ ᱤᱫᱤᱭᱮᱫᱟ᱾ ᱟᱫᱚ ᱡᱟ ᱠᱤᱪᱷᱩ ᱠᱚ ᱠᱚᱞᱟᱫ ᱠᱤᱱ ᱛᱟᱦᱮᱸ ᱠᱟᱱᱟ, ᱩᱱᱠᱩ ᱫᱚ ᱦᱚᱨ ᱨᱮᱜᱮ ᱢᱤᱫ ᱢᱤᱫ ᱛᱮᱠᱚ ᱜᱚᱡ ᱪᱟᱵᱟᱭᱮᱱᱟ᱾ ᱛᱚᱵᱮ ᱟᱹᱱᱤᱡ ᱩᱱᱤ ᱡᱩᱜᱤᱭᱟᱜ ᱫᱤᱥᱚᱢ ᱟᱨ ᱚᱲᱟᱜ ᱫᱚᱠᱚ ᱛᱤᱭᱳᱜ ᱠᱮᱫᱟ ᱟᱨ ᱚᱸᱰᱮ ᱠᱚ ᱛᱟᱦᱮᱸᱭᱮᱱᱟ᱾ ᱟᱫᱚ ᱫᱤᱱ ᱜᱮ ᱜᱩᱱᱤ ᱢᱟᱱᱛᱟᱨ ᱪᱮᱫ ᱟᱹᱠᱤᱱᱟ, ᱟᱨ ᱜᱩᱱᱤ ᱢᱟᱱᱛᱟᱨ ᱫᱚ ᱟᱲᱟᱭ ᱠᱟᱹᱞᱤ ᱜᱮᱭᱟ, ᱮᱠᱮᱱ ᱠᱷᱟᱴᱚ ᱠᱷᱟᱴᱚ ᱜᱮᱭᱟ᱾ ᱟᱨ ᱢᱤᱢᱤᱫ ᱜᱚᱴᱮᱱ ᱠᱟᱸᱰᱟᱭ ᱠᱤᱨᱤᱧ ᱟᱠᱟᱫ ᱠᱤᱱᱟ᱾ ᱟᱹᱭᱩᱵ ᱡᱚᱠᱷᱮᱱ ᱫᱚ ᱢᱟᱱᱛᱟᱨ ᱪᱮᱫ ᱟᱹᱠᱤᱱᱟ ᱟᱨ ᱥᱮᱛᱟᱜ ᱡᱚᱠᱷᱮᱱ ᱫᱚ ᱢᱮᱛᱟ ᱠᱤᱱᱟ, "ᱫᱳ ᱪᱟᱞᱟᱜ ᱛᱮ ᱥᱤᱥᱤᱨ ᱫᱟᱜ ᱠᱚᱴᱟᱭ ᱛᱮ ᱱᱚᱣᱟ ᱠᱟᱸᱰᱟ ᱨᱮ ᱫᱩᱞ ᱯᱮᱨᱮᱡ ᱵᱤᱱ, ᱛᱚᱵᱮ ᱮᱱᱟ ᱜᱩᱱᱤ ᱨᱮᱭᱟᱜ ᱵᱷᱮᱫ ᱫᱚᱵᱤᱱ ᱪᱮᱫ ᱫᱟᱲᱮᱭᱟᱜᱼᱟ᱾" ᱫᱤᱱ ᱜᱮ ᱥᱮᱛᱟᱜ ᱨᱮᱠᱤᱱ ᱪᱟᱞᱟᱜᱼᱟ ᱟᱨ ᱠᱚᱴᱟ ᱵᱟᱲᱟᱭ ᱛᱮᱜᱮ ᱵᱮᱨᱮ ᱨᱟᱠᱟᱵ ᱞᱮᱱᱠᱷᱟᱱ ᱥᱟᱱᱟᱢ ᱟᱫ ᱪᱟᱵᱟᱭᱮᱱ ᱜᱮ᱾ ᱚᱠᱟ ᱫᱚ ᱢᱤᱫ ᱵᱟᱹᱴᱤ ᱜᱟᱱ, ᱚᱠᱟ ᱫᱚ ᱛᱟᱞᱟ ᱵᱟᱹᱴᱤ ᱜᱟᱱ, ᱱᱚᱝᱠᱟ ᱠᱤᱱ ᱠᱚᱴᱟ ᱧᱟᱢᱟ᱾ ᱟᱨ ᱚᱱᱟ ᱫᱤᱥᱚᱢ ᱨᱮᱫᱚ ᱩᱱᱤ ᱡᱩᱜᱤ ᱠᱟᱱ ᱜᱮᱭᱟᱭ ᱨᱟᱡᱽ ᱫᱚ᱾ ᱚᱱᱟ ᱫᱤᱥᱚᱢ ᱨᱮᱱ ᱥᱟᱱᱟᱢ ᱜᱮ ᱜᱩᱱᱤ ᱠᱚ ᱪᱮᱫ ᱟᱠᱟᱫᱟ ᱟᱨ ᱥᱟᱱᱟᱢ ᱦᱚᱲ ᱜᱮᱠᱚ ᱢᱮᱛᱟ ᱠᱤᱱᱟ, "ᱢᱟ ᱠᱩᱨᱩᱢᱩᱴᱩᱭ ᱵᱤᱱ, ᱟᱞᱚᱵᱤᱱ ᱟᱹᱲᱤᱥᱚᱜᱼᱟ, ᱟᱹᱵᱤᱱ ᱦᱚᱸ ᱦᱟᱯᱮᱱ ᱜᱩᱱᱤ ᱫᱚᱵᱤᱱ ᱪᱮᱫ ᱜᱮᱭᱟ᱾" ᱛᱟᱦᱮᱱ ᱛᱟᱦᱮᱱ ᱛᱮᱠᱤᱱ ᱥᱮᱬᱟᱭᱮᱱ ᱠᱷᱟᱱ ᱫᱚ ᱜᱩᱱᱤ ᱢᱟᱱᱛᱟᱨ ᱫᱚ ᱡᱷᱚᱛᱚ ᱠᱤᱱ ᱪᱮᱫ ᱠᱮᱫᱟ, ᱢᱮᱱᱠᱷᱟᱱ ᱫᱟᱜ ᱞᱚ ᱜᱮ ᱵᱟᱹᱠᱤᱱ ᱫᱟᱲᱮᱭᱟᱜ ᱠᱟᱱᱟ᱾ ᱠᱷᱟᱱ ᱜᱮ ᱪᱤᱠᱟᱹ ᱠᱟᱛᱮ ᱪᱚᱝ ᱩᱱᱤ ᱦᱩᱰᱤᱧᱤᱡ ᱜᱤᱫᱽᱨᱟᱹ ᱫᱚᱭ ᱦᱩᱫᱤᱥ ᱠᱮᱫᱟ, "ᱵᱟᱝᱢᱟ ᱱᱚᱝᱠᱟ ᱠᱟᱛᱮ ᱠᱷᱟᱱ ᱱᱟᱦᱟᱜ ᱤᱧ ᱯᱮᱨᱮᱡ ᱜᱚᱫᱟ᱾" ᱟᱫᱚ ᱫᱟᱜ ᱞᱚ ᱠᱤᱱ ᱪᱟᱞᱟᱣ ᱡᱚᱠᱷᱮᱱ ᱜᱮ ᱩᱱᱤ ᱦᱩᱰᱤᱧ ᱦᱚᱲ ᱫᱚ ᱢᱤᱫᱴᱟᱝ ᱜᱮᱸᱫᱽᱨᱮᱡ ᱮ ᱩᱠᱩ ᱤᱫᱤ ᱡᱚᱝᱟ᱾ ᱟᱫᱚ ᱥᱮᱱ ᱛᱚᱨᱟ ᱜᱮ ᱚᱱᱟ ᱜᱮᱸᱫᱽᱨᱮᱡ ᱫᱚ ᱥᱤᱥᱤᱨ ᱨᱮ ᱞᱟᱴ ᱯᱟᱴᱟᱣ ᱞᱚᱦᱚᱫᱟ ᱟᱨ ᱠᱟᱸᱰᱟ ᱨᱮᱭ ᱵᱚᱰᱚᱡᱟ᱾ ᱚᱱᱠᱟᱛᱮ ᱩᱱᱤ ᱫᱚ ᱢᱤᱫ ᱜᱷᱟᱹᱲᱤᱡ ᱛᱮᱜᱮ ᱯᱮᱨᱮᱡ ᱜᱚᱫᱟ᱾ ᱟᱨ ᱩᱱᱤ ᱢᱟᱨᱟᱝᱤᱡ ᱫᱚ ᱱᱚᱣᱟ ᱵᱷᱮᱫ ᱫᱚ ᱵᱟᱭ ᱵᱟᱰᱟᱭ ᱛᱟᱭᱟ᱾ ᱟᱨ ᱩᱱᱤ ᱦᱚᱸ ᱵᱟᱭ ᱞᱟᱹᱭᱟᱭ ᱠᱟᱱᱟ, "ᱤᱧ ᱫᱚ ᱱᱚᱝᱠᱟ ᱛᱤᱧ ᱞᱚ ᱯᱮᱨᱮᱡ ᱜᱚᱫ ᱮᱫᱟ" ᱢᱮᱱᱛᱮ᱾ ᱟᱫᱚ ᱩᱱᱤ ᱫᱚ ᱵᱟᱭ ᱯᱮᱨᱮᱡ ᱫᱟᱲᱮᱭᱟᱜ ᱠᱷᱟᱱ ᱫᱚ ᱫᱟᱨᱦᱟ ᱫᱟᱜ ᱛᱮ ᱫᱩᱞ ᱯᱮᱨᱮᱡ ᱠᱮᱫ ᱜᱮ ᱟᱨ ᱤᱫᱤ ᱠᱮᱫ ᱜᱮ᱾ ᱤᱫᱤ ᱠᱟᱛᱮ ᱵᱟᱱᱟ ᱦᱚᱲᱟᱜ ᱮ ᱧᱮᱞ ᱵᱟᱲᱟᱭ ᱛᱟᱹᱠᱤᱱᱟ᱾ ᱩᱱ ᱨᱮᱜᱮ ᱢᱮᱛᱟᱭᱟ, "ᱟᱢ ᱫᱚ ᱢᱟᱨᱟᱝ ᱵᱟᱹᱵᱩ ᱡᱷᱚᱛᱚ ᱫᱚ ᱚᱦᱚᱢ ᱪᱮᱫ ᱫᱟᱲᱮ ᱠᱮᱭᱟ, ᱮᱠᱮᱱ ᱛᱷᱚᱲᱟ ᱛᱷᱚᱲᱤ ᱫᱚᱢ ᱪᱮᱫ ᱜᱮᱭᱟ᱾ ᱮᱱᱛᱮ ᱟᱢ ᱫᱚ ᱵᱟᱢ ᱞᱚ ᱯᱮᱨᱮᱡ ᱫᱟᱲᱮᱭᱟᱜ ᱠᱟᱱ ᱫᱚ᱾" ᱩᱱᱤ ᱠᱚᱲᱟ ᱫᱚ ᱪᱮᱫ ᱦᱚᱸ ᱵᱟᱭ ᱢᱮᱱᱟ, ᱛᱷᱤᱨ ᱠᱚᱜ ᱜᱮᱭᱟᱭ᱾ ᱛᱟᱦᱮᱱ ᱛᱟᱦᱮᱱ ᱛᱮ ᱩᱱᱤ ᱦᱩᱰᱤᱧᱤᱡ ᱫᱚ ᱫᱚᱢᱮ ᱪᱮᱫ ᱠᱮᱫᱟ᱾ ᱩᱱᱤ ᱡᱩᱜᱤᱭᱟᱜ ᱪᱮᱫ ᱪᱟᱵᱟ ᱠᱟᱛᱮ ᱜᱟᱛᱮ ᱠᱚᱲᱟ ᱠᱚ ᱴᱷᱮᱱᱮ ᱪᱮᱫ ᱠᱮᱫ ᱛᱮ ᱩᱱᱤ ᱡᱩᱜᱤ ᱠᱷᱚᱱ ᱦᱚᱸᱭ ᱥᱚᱨᱮᱥ ᱮᱱᱟ᱾ ᱟᱨ ᱥᱟᱱᱟᱢ ᱵᱷᱮᱫ ᱠᱚᱭ ᱞᱟᱹᱭ ᱵᱟᱲᱟᱣᱟᱫ ᱠᱤᱱ ᱛᱮ ᱥᱤᱫᱮ ᱟᱛᱟᱝ ᱦᱚᱪᱚ ᱠᱮᱫ ᱠᱤᱱᱟ᱾ ᱟᱫᱚᱭ ᱢᱮᱛᱟᱜ ᱠᱤᱱᱟ, "ᱫᱮᱞᱟ ᱵᱚᱱ ᱢᱤᱫ ᱫᱷᱟᱣ ᱟᱹᱵᱤᱱ ᱨᱮᱱ ᱟᱭᱳ ᱵᱟᱵᱟ ᱛᱮᱠᱚ ᱵᱚᱱ ᱦᱤᱨᱤ ᱟᱹᱜᱩ ᱞᱮᱠᱚ ᱜᱮ᱾" ᱚᱱᱠᱟ ᱢᱮᱱ ᱠᱟᱛᱮ ᱟᱹᱜᱩ ᱠᱮᱫ ᱠᱤᱱᱟ᱾ ᱩᱱᱤ ᱡᱩᱜᱤ ᱫᱚ ᱧᱮᱞᱮᱫ ᱠᱚᱫᱚ ᱥᱟᱱᱟᱢ ᱨᱟᱱᱤ ᱠᱚᱜᱮ ᱠᱚ ᱜᱤᱫᱽᱨᱟᱹ ᱵᱟᱲᱟᱣ ᱟᱠᱟᱱᱟ ᱠᱷᱟᱱ ᱜᱮ ᱟᱹᱰᱤ ᱨᱟᱹᱥᱠᱟᱹ ᱠᱟᱛᱮ ᱠᱚ ᱫᱟᱨᱟᱢ ᱠᱮᱫ ᱠᱚᱣᱟ ᱟᱨ ᱟᱹᱰᱤ ᱠᱚ ᱯᱮᱲᱟ ᱠᱮᱫ ᱠᱚᱣᱟ᱾ ᱟᱫᱚ ᱩᱱᱨᱮ ᱡᱩᱜᱤ ᱢᱮᱱ ᱠᱮᱫᱟ, "ᱢᱟ ᱱᱩᱭ ᱢᱟᱨᱟᱝ ᱠᱚᱲᱟ ᱫᱚᱧ ᱟᱹᱜᱩ ᱠᱟᱫᱮᱭᱟ ᱟᱨ ᱦᱩᱰᱤᱧ ᱠᱚᱲᱟ ᱫᱚ ᱤᱧ ᱜᱤᱧ ᱦᱟᱛᱟᱣ ᱠᱮᱫᱮᱭᱟ᱾" ᱟᱫᱚ ᱠᱚ ᱢᱮᱛᱟᱫᱮᱭᱟ, "ᱵᱟᱝ, ᱟᱢ ᱫᱚ ᱢᱟᱨᱟᱝ ᱠᱚᱲᱟ ᱜᱮ ᱤᱫᱤᱭᱮᱢ, ᱟᱞᱮ ᱫᱚ ᱦᱩᱰᱤᱧᱤᱡ ᱜᱮ᱾" ᱩᱱᱨᱮ ᱢᱮᱱ ᱠᱮᱫᱟ, "ᱵᱟᱝᱟ, ᱤᱧ ᱜᱮ ᱩᱱᱤ ᱫᱚ᱾" ᱮᱱᱠᱷᱟᱱ ᱦᱩᱰᱤᱧ ᱜᱤᱫᱽᱨᱟᱹ ᱫᱚ ᱮᱸᱜᱟᱛ ᱴᱷᱮᱱᱮ ᱢᱮᱱ ᱠᱮᱫᱟ, "ᱟᱪᱪᱷᱟ ᱟᱭᱳ, ᱮᱱᱠᱷᱟᱱ ᱤᱧ ᱜᱮ ᱤᱫᱤ ᱦᱚᱪᱚᱣᱟᱱ, ᱟᱨᱦᱚᱸ ᱤᱧ ᱫᱚᱧ ᱨᱩᱣᱟᱹᱲ ᱦᱤᱡᱩᱜ ᱜᱮᱭᱟ᱾" ᱟᱨ ᱩᱱᱤ ᱦᱩᱰᱤᱧ ᱜᱤᱫᱽᱨᱟᱹ ᱜᱮ ᱤᱫᱤ ᱠᱮᱫᱮᱭᱟ᱾ ᱟᱫᱚ ᱠᱤᱱ ᱪᱟᱞᱟᱣ ᱮᱱᱟ ᱟᱨᱦᱚᱸ ᱚᱱᱟ ᱡᱩᱜᱤ ᱫᱤᱥᱚᱢ ᱛᱮᱜᱮ, ᱟᱨ ᱫᱤᱥᱚᱢ ᱛᱮ ᱜᱩᱱᱤ ᱠᱤᱱ ᱩᱰᱩᱠ ᱮᱱᱟ ᱟᱨ ᱱᱩᱭ ᱦᱚᱸᱭ ᱠᱚᱲᱟᱭᱮᱱᱟ᱾ ᱟᱨ ᱚᱠᱟ ᱚᱠᱛᱚ ᱫᱚ ᱩᱱᱤ ᱜᱤᱫᱽᱨᱟᱹ ᱫᱚᱭ ᱥᱟᱫᱚᱢ ᱦᱚᱪᱚ ᱜᱚᱫᱮ ᱠᱟᱱᱟ ᱟᱨ ᱠᱷᱩᱵ ᱵᱟᱸᱫᱟᱲ ᱥᱟᱫᱚᱢᱮ ᱧᱮᱞᱚᱜ ᱠᱟᱱᱟ᱾ ᱵᱟᱡᱟᱨ ᱛᱮ ᱤᱫᱤ ᱠᱟᱛᱮ 100-200 ᱴᱟᱠᱟ ᱛᱮ ᱟᱹᱠᱷᱨᱤᱧ ᱜᱚᱫᱮᱭᱟ᱾ ᱟᱨ ᱚᱱᱟ ᱡᱚᱲᱟ ᱵᱟᱵᱮᱨ ᱫᱚ ᱵᱟᱝᱜᱮ ᱮᱢᱟ ᱠᱚᱣᱟ, ᱠᱷᱟᱱ ᱜᱮ ᱨᱩᱣᱟᱹᱲ ᱠᱟᱛᱮ ᱟᱡ ᱫᱚᱭ ᱰᱮᱨᱟ ᱠᱚᱜᱼᱟ᱾ ᱟᱫᱚ ᱪᱤᱠᱟᱹ ᱜᱚᱫᱚᱜ ᱪᱚᱝ, ᱚᱱᱟ ᱡᱚᱲᱟ ᱜᱮ ᱟᱫᱚ ᱩᱱᱤ ᱠᱚᱲᱟ ᱦᱚᱲ ᱞᱮᱠᱟᱛᱮ ᱦᱮᱡ ᱮᱱᱜᱮ ᱩᱱᱤ ᱡᱩᱜᱤ ᱴᱷᱮᱱ ᱜᱮ᱾ ᱟᱫᱚ ᱚᱱᱠᱟ ᱩᱱᱤ ᱠᱚᱲᱟ ᱫᱚᱭ ᱵᱟᱨᱚ ᱡᱟᱞᱟᱭᱮᱭᱟ᱾ ᱜᱷᱟᱱᱮ ᱫᱚ ᱢᱮᱨᱚᱢ ᱠᱷᱟᱹᱥᱤ ᱠᱟᱛᱮ ᱟᱹᱠᱷᱨᱤᱧᱮᱭᱟ, ᱜᱷᱟᱱᱮ ᱫᱚ ᱵᱷᱮᱰᱟ ᱠᱷᱟᱹᱥᱤ ᱠᱟᱛᱮ ᱟᱹᱠᱷᱨᱤᱧᱮᱭᱟ, ᱜᱷᱟᱱᱮ ᱫᱚ ᱠᱷᱩᱵ ᱜᱟᱹᱰᱤ ᱰᱟᱝᱨᱟ ᱠᱟᱛᱮ ᱟᱹᱠᱷᱨᱤᱧᱮᱭᱟ᱾ ᱟᱨ ᱚᱱᱟ ᱡᱚᱲᱟ ᱫᱚ ᱵᱟᱝᱜᱮ ᱮᱢᱟ ᱠᱚᱣᱟ᱾ ᱠᱷᱟᱱ ᱜᱮ ᱩᱱᱤ ᱠᱚᱲᱟ ᱫᱚ ᱟᱨᱦᱚᱸ ᱩᱱᱤ ᱡᱩᱜᱤ ᱴᱷᱮᱱ ᱜᱮ ᱦᱮᱡ ᱮᱱ ᱜᱮ᱾ ᱟᱫᱚ ᱠᱤᱨᱤᱧ ᱠᱚᱫᱚ ᱠᱚ ᱧᱮᱞ ᱵᱟᱲᱟ ᱠᱚᱣᱟ ᱫᱩᱨ ᱨᱮ᱾ ᱠᱤᱨᱤᱧ ᱠᱟᱛᱮ ᱱᱚᱰᱮ ᱜᱤᱧ ᱛᱚᱞ ᱞᱮᱫᱮᱭᱟ᱾ ᱟᱫᱚᱭ ᱚᱠᱟᱭᱮᱱᱟ? ᱚᱲᱟᱜ ᱛᱮ ᱯᱟᱸᱡᱟ ᱠᱚ ᱦᱮᱡ ᱞᱮᱱᱠᱷᱟᱱ ᱫᱚ ᱩᱱᱤ ᱡᱩᱜᱤ ᱦᱚᱸ ᱮᱴᱟᱜ ᱯᱷᱮᱰ ᱜᱚᱫᱚᱜᱼᱟ, ᱵᱟᱠᱚ ᱧᱮᱞ ᱩᱨᱩᱢ ᱫᱟᱲᱮᱭᱟᱭᱟ᱾ ᱱᱚᱝᱠᱟ ᱛᱮ ᱟᱹᱰᱤ ᱵᱟᱹᱲᱤᱡ ᱠᱤᱱ ᱴᱟᱠᱟᱭᱟ᱾ ᱟᱨ ᱫᱤᱱ ᱜᱮ ᱚᱱᱠᱟ ᱮᱴᱟᱜ ᱮᱴᱟᱜ ᱵᱟᱡᱟᱨ ᱛᱮ ᱥᱮᱱ ᱠᱟᱛᱮ ᱦᱚᱲ ᱠᱤᱱ ᱮᱲᱮ ᱠᱚᱣᱟ᱾ ᱚᱱᱠᱟ ᱜᱮ ᱵᱷᱮᱫ ᱟᱨ ᱛᱟᱨᱜᱷᱟᱨ ᱦᱚᱸ ᱡᱷᱚᱛᱚ ᱪᱮᱫ ᱠᱮᱫ ᱛᱟᱭᱟ᱾ ᱢᱤᱫ ᱫᱤᱱ ᱫᱚᱭ ᱢᱮᱱ ᱠᱮᱫᱟ, "ᱤᱭᱟᱹ ᱵᱟᱵᱟ, ᱛᱮᱦᱮᱧ ᱫᱚ ᱟᱢ ᱯᱟᱨᱤᱧ ᱰᱟᱝᱨᱟ ᱢᱮ ᱛᱟᱞᱟᱝᱟ, ᱵᱷᱟᱞᱟᱧ ᱴᱷᱤᱠ ᱫᱟᱲᱮ ᱠᱮᱭᱟ ᱥᱮ ᱵᱟᱝ? ᱵᱟᱹᱧ ᱴᱷᱤᱠ ᱫᱟᱲᱮᱭᱟᱜ ᱠᱷᱟᱱ ᱫᱚ ᱞᱟᱹᱭ ᱵᱷᱟᱹᱭᱫᱟᱹᱧ ᱢᱮ᱾ ᱤᱧᱤᱧ ᱪᱮᱫ ᱞᱮᱠᱷᱟᱱ ᱟᱢ ᱫᱚ ᱦᱟᱨᱠᱮᱛ ᱵᱟᱝ ᱦᱩᱭ ᱞᱮᱱ ᱛᱟᱢᱟ᱾ ᱤᱧᱤᱧ ᱨᱳᱡᱽᱜᱟᱨ ᱟᱹᱜᱩᱭ ᱛᱟᱞᱟᱝᱟ, ᱟᱢ ᱫᱚ ᱪᱮᱫᱟᱜ ᱮᱢ ᱦᱟᱨᱠᱮᱛᱚᱜᱼᱟ? ᱟᱢ ᱫᱚ ᱫᱩᱲᱩᱵ ᱠᱟᱛᱮ ᱡᱚᱢ ᱡᱚᱝ ᱢᱮ᱾" ᱟᱫᱚ ᱚᱱᱠᱟᱭ ᱢᱮᱛᱟᱫᱮ ᱠᱷᱟᱱ ᱩᱱᱤ ᱡᱩᱜᱤ ᱦᱚᱸ ᱯᱟᱹᱛᱭᱟᱹᱣᱮᱱ ᱛᱮ ᱢᱮᱱ ᱠᱮᱫᱟ, "ᱟᱪᱪᱷᱟ ᱢᱟ ᱮᱸᱰᱮᱠᱷᱟᱱ ᱱᱟᱦᱟᱜ ᱤᱧᱤᱧ ᱰᱟᱝᱨᱟᱜ ᱠᱟᱱ ᱛᱟᱞᱟᱝᱟ, ᱟᱨ ᱟᱢ ᱫᱚ ᱡᱚᱱᱚᱢ ᱨᱮᱦᱚᱸ ᱚᱱᱟ ᱡᱚᱲᱟ ᱫᱚ ᱟᱞᱚᱢ ᱮᱢᱟ ᱠᱚᱣᱟ, ᱟᱨ ᱵᱟᱝᱠᱷᱟᱱ ᱛᱚᱯᱟᱜ ᱛᱚᱯᱟᱜ ᱛᱮ ᱡᱚᱲᱟ ᱤᱫᱤᱧ ᱢᱮ᱾ ᱟᱨ ᱠᱚ ᱠᱚᱭ ᱢᱮ ᱠᱷᱟᱱ ᱢᱮᱛᱟ ᱠᱚᱢ ᱱᱚᱣᱟ ᱫᱚ ᱛᱚᱯᱟᱜ ᱜᱮᱭᱟ, ᱱᱚᱣᱟ ᱛᱮᱫᱚ ᱵᱟᱯᱮ ᱤᱫᱤ ᱫᱟᱲᱮ ᱠᱮᱭᱟ, ᱥᱮ ᱵᱟᱝ ᱮᱢᱟ ᱠᱚ ᱨᱮᱭᱟᱜ ᱡᱟᱦᱟᱱ ᱩᱰᱟᱹᱝ ᱠᱟᱛᱷᱟ ᱨᱚᱲ ᱢᱮ, ᱮᱱᱨᱮᱦᱚᱸ ᱡᱚᱲᱟ ᱫᱚ ᱟᱞᱚᱜᱮᱢ ᱮᱢᱟ ᱠᱚᱣᱟ᱾ ᱟᱫᱚ ᱟᱹᱠᱷᱨᱤᱧ ᱠᱟᱛᱮ ᱰᱮᱨᱟ ᱛᱮᱢ ᱪᱟᱞᱟᱜᱼᱟ, ᱟᱨ ᱚᱱᱟ ᱰᱮᱨᱟ ᱨᱮ ᱡᱚᱲᱟ ᱫᱚ ᱱᱚᱝᱠᱟ ᱚᱱᱠᱟᱭ ᱢᱮ ᱟᱨ ᱱᱚᱝᱠᱟ ᱵᱟᱠᱷᱮᱲ ᱢᱮ, ᱠᱷᱟᱱ ᱜᱤᱧ ᱦᱚᱲ ᱜᱚᱫᱚᱜᱼᱟ᱾" ᱟᱫᱚ ᱩᱱᱤ ᱰᱟᱝᱨᱟ ᱦᱚᱪᱚ ᱠᱮᱫᱮ ᱛᱮ ᱤᱱᱟᱹ ᱦᱚᱸᱭ ᱪᱮᱫ ᱠᱮᱫᱟ᱾ ᱟᱨᱦᱚᱸᱭ ᱢᱮᱛᱟᱭ ᱠᱟᱱᱟ, "ᱦᱮᱸᱫᱮ ᱵᱟᱵᱟ, ᱯᱟᱪᱮᱫ ᱡᱚᱲᱟ ᱫᱚᱧ ᱮᱢᱟ ᱠᱚᱜᱮ, ᱟᱫᱚ ᱪᱤᱠᱟᱹᱛᱮ ᱛᱚᱵᱮᱧ ᱦᱚᱲ ᱢᱮᱭᱟ? ᱟᱨ ᱯᱟᱪᱮᱫ ᱤᱧ ᱥᱟᱶᱨᱮ ᱚᱠᱚᱭ ᱦᱚᱸ ᱵᱟᱠᱚ ᱛᱟᱦᱮᱱ, ᱟᱨ ᱩᱱ ᱨᱮᱜᱮᱧ ᱤᱧ ᱦᱚᱸᱧ ᱰᱟᱝᱨᱟ ᱞᱮᱱᱠᱷᱟᱱ ᱪᱤᱠᱟᱹᱛᱤᱧ ᱦᱚᱲ ᱨᱩᱣᱟᱹᱲᱚᱜᱼᱟ?" ᱟᱫᱚ ᱩᱱᱤ ᱡᱩᱜᱤ ᱢᱮᱱ ᱠᱮᱫᱟ, "ᱟᱪᱪᱷᱟ ᱵᱮᱴᱟ, ᱢᱟ ᱱᱤᱭᱟᱹ ᱠᱚᱜᱮ ᱪᱮᱫ ᱦᱟᱛᱟᱲ ᱢᱮ, ᱚᱱᱟ ᱫᱚ ᱛᱟᱭᱚᱢ ᱨᱤᱧ ᱪᱮᱫ ᱟᱢᱟ᱾" ᱩᱱᱤ ᱜᱤᱫᱽᱨᱟᱹᱭ ᱢᱮᱱ ᱠᱮᱫᱟ, "ᱦᱮᱸᱫᱟ ᱵᱟᱵᱟ, ᱪᱮᱫᱟᱜ ᱚᱱᱠᱟ ᱫᱚᱢ ᱢᱮᱱ ᱮᱫᱟ? ᱪᱮᱫ ᱟᱢᱨᱮᱱ ᱜᱤᱫᱽᱨᱟᱹ ᱫᱚᱧ ᱵᱟᱝ ᱠᱟᱱᱟ? ᱱᱩᱱᱫᱤᱱ ᱡᱟᱦᱟᱱᱟᱜ ᱤᱧ ᱠᱩᱞᱤ ᱠᱮᱫ ᱢᱮᱭᱟ, ᱚᱱᱟᱜᱮᱢ ᱞᱟᱹᱭ ᱟᱹᱫᱤᱧᱟ, ᱵᱟᱢ ᱟᱹᱲᱤᱥ ᱞᱮᱱᱟ᱾ ᱟᱨ ᱱᱚᱣᱟᱧ ᱠᱩᱞᱤ ᱠᱮᱫ ᱢᱮ ᱠᱷᱟᱱ ᱫᱚᱢ ᱟᱹᱲᱤᱥ ᱮᱱᱟ᱾ ᱟᱫᱚᱧ ᱵᱩᱡᱷᱟᱹᱣ ᱠᱮᱫᱟ ᱱᱚᱣᱟ ᱫᱚ ᱵᱟᱝ ᱪᱮᱫ ᱟᱹᱧ ᱨᱮᱭᱟᱜ ᱠᱟᱛᱷᱟ ᱠᱟᱱᱟ, ᱟᱨ ᱟᱢᱟᱜ ᱜᱚᱴᱟ ᱢᱚᱱ ᱛᱮᱫᱚ ᱵᱟᱢ ᱫᱩᱞᱟᱹᱲᱤᱧ ᱠᱟᱱᱟ᱾" ᱩᱱᱤ ᱡᱩᱜᱤ ᱢᱮᱱ ᱠᱮᱫᱟ, "ᱮ ᱵᱮᱴᱟ, ᱢᱟᱥᱮ ᱟᱢ ᱫᱚ ᱱᱤᱭᱟᱹ ᱠᱚ ᱵᱟᱲᱮ ᱠᱟᱹᱢᱤ ᱦᱟᱛᱟᱲ ᱢᱮ, ᱢᱟ ᱦᱟᱯᱮ ᱚᱱᱟ ᱦᱚᱸᱧ ᱪᱮᱫ ᱟᱢ ᱜᱮᱭᱟ᱾" ᱟᱫᱚ ᱪᱮᱫ ᱦᱚᱸ ᱵᱟᱭ ᱨᱚᱲ ᱨᱩᱣᱟᱹᱲ ᱞᱮᱫᱟ ᱩᱱᱤ ᱠᱚᱲᱟ ᱫᱚ, ᱟᱨ ᱢᱚᱱ ᱨᱮᱜᱮ ᱫᱚᱦᱚ ᱠᱟᱫᱟ᱾ ᱤᱱᱟᱹ ᱫᱚᱥᱟᱨ ᱛᱮᱥᱟᱨ ᱠᱷᱟᱱ ᱜᱮ ᱩᱱᱤ ᱠᱚᱲᱟ ᱫᱚ ᱟᱠᱚ ᱟᱛᱳ ᱨᱮᱱ ᱥᱮ ᱩᱱᱤ ᱡᱩᱜᱤᱭᱟᱜ ᱱᱟᱝᱜᱽᱨᱟᱦᱟ ᱨᱮᱱ ᱟᱡᱨᱮᱱ ᱜᱟᱛᱮ ᱠᱚᱲᱟ ᱠᱚᱴᱷᱮᱱᱮ ᱪᱮᱫ ᱠᱮᱫᱟ, ᱟᱨ ᱩᱱᱠᱩ ᱴᱷᱮᱱ ᱜᱮ ᱚᱱᱟ ᱫᱚᱭ ᱵᱤᱰᱟᱹᱣ ᱵᱟᱲᱟ ᱟᱴᱠᱟᱨ ᱠᱮᱫᱟ᱾ ᱟᱨᱦᱚᱸ ᱢᱤᱫ ᱫᱤᱱ ᱫᱚᱭ ᱢᱮᱛᱟᱭ ᱠᱟᱱᱟ, "ᱢᱟ ᱵᱟᱵᱟ, ᱚᱱᱮ ᱮᱱ ᱦᱤᱞᱳᱜ ᱤᱧ ᱢᱮᱛᱟᱜ ᱢᱮ, ᱚᱱᱟ ᱵᱷᱮᱫ ᱫᱚ ᱪᱮᱫ ᱟᱹᱧ ᱢᱮ᱾" ᱟᱫᱚᱭ ᱢᱮᱛᱟᱫᱮᱭᱟ, "ᱦᱟᱯᱮ ᱥᱮ ᱪᱮᱫ ᱟᱢ ᱜᱮ ᱫᱩᱧ, ᱵᱮᱡᱟᱭᱮᱢ ᱟᱹᱠᱩᱛᱚᱜ ᱠᱟᱱ ᱫᱚ᱾" ᱚᱱᱠᱟᱱ ᱪᱚᱨᱪᱚᱴᱟᱝ ᱞᱮᱠᱟᱱ ᱠᱟᱛᱷᱟᱭ ᱟᱸᱡᱚᱢ ᱠᱮᱫ ᱠᱷᱟᱱ ᱫᱚ ᱢᱚᱱᱨᱮ ᱦᱟᱹᱥᱩ ᱠᱮᱫᱮ ᱛᱮ ᱢᱮᱱ ᱠᱮᱫᱟ, "ᱵᱟᱰᱟᱭ ᱠᱤᱫᱟᱹᱧ ᱵᱟᱢ ᱫᱩᱞᱟᱹᱲᱤᱧ ᱠᱟᱱᱟ ᱢᱮᱱᱛᱮ, ᱤᱧ ᱫᱚ ᱵᱟᱹᱧ ᱛᱟᱦᱮᱱᱟ ᱟᱢ ᱴᱷᱮᱱ ᱫᱚ, ᱤᱧ ᱨᱮᱱ ᱟᱭᱳ ᱵᱟᱵᱟ ᱛᱟᱠᱚ ᱴᱷᱮᱱᱤᱧ ᱨᱩᱣᱟᱹᱲ ᱪᱟᱞᱟᱜᱼᱟ᱾" ᱟᱫᱚᱭ ᱢᱮᱛᱟᱫᱮᱭᱟ, "ᱚᱸᱰᱮᱢ ᱨᱩᱣᱟᱹᱲᱚᱜ ᱠᱷᱟᱱ ᱫᱚᱞᱟᱝ ᱜᱚᱡ ᱜᱤᱰᱤ ᱠᱟᱢᱟ᱾" ᱩᱱᱤ ᱠᱚᱲᱟᱭ ᱵᱚᱛᱚᱨᱮᱱ ᱛᱮ ᱤᱱ ᱨᱮᱜᱮ ᱩᱱᱤ ᱥᱟᱢᱟᱝ ᱠᱷᱚᱱᱮ ᱫᱟᱹᱲ ᱜᱚᱫ ᱠᱮᱫᱟ ᱟᱨ ᱩᱱᱤ ᱡᱩᱜᱤ ᱫᱚᱭ ᱛᱟᱹᱨᱩᱵ ᱜᱚᱫ ᱮᱱᱟ ᱟᱨᱮ ᱠᱷᱩᱫᱟᱹᱣ ᱠᱮᱫᱮᱭᱟ᱾ ᱠᱷᱟᱱ ᱜᱮ ᱩᱱᱤ ᱠᱚᱲᱟ ᱫᱚᱭ ᱵᱟᱲᱟᱭ ᱜᱚᱫ ᱠᱮᱫᱮ ᱠᱷᱟᱱ ᱫᱚᱭ ᱯᱟᱭᱨᱟ ᱜᱚᱫ ᱮᱱᱟ᱾ ᱠᱷᱟᱱ ᱜᱮ ᱩᱱᱤ ᱡᱩᱜᱤ ᱫᱚ ᱴᱤᱨ ᱢᱩᱴᱤ ᱜᱚᱫ ᱮᱱᱛᱮ ᱞᱟᱜᱟᱭᱮ ᱠᱟᱱᱟ᱾ ᱠᱷᱟᱱ ᱜᱮ ᱩᱱᱤ ᱠᱚᱲᱟ ᱫᱚᱭ ᱨᱚ ᱜᱚᱫ ᱮᱱᱟ᱾ ᱠᱷᱟᱱ ᱜᱮ ᱩᱱᱤ ᱡᱩᱜᱤ ᱫᱚᱭ ᱵᱟᱜᱽ ᱰᱩᱞᱩᱝ ᱜᱚᱫ ᱮᱱᱛᱮ ᱞᱟᱜᱟᱭᱮ ᱠᱟᱱᱟ᱾ ᱟᱫᱚ ᱩᱱᱤ ᱠᱚᱲᱟ ᱫᱚᱭ ᱞᱟᱸᱜᱟᱭᱮᱱ ᱠᱷᱟᱱ ᱢᱤᱫᱴᱟᱝ ᱨᱟᱱᱤ ᱫᱟᱠᱟ ᱡᱚᱡᱚᱢ ᱠᱟᱱ ᱛᱟᱦᱮᱸ ᱠᱟᱱᱟ᱾ ᱩᱱᱤᱭᱟᱜ ᱚᱱᱟ ᱛᱷᱟᱹᱨᱤ ᱨᱮ ᱟᱵ ᱮᱱᱟ᱾ ᱠᱷᱟᱱ ᱜᱮ ᱵᱟᱜᱽ ᱰᱩᱞᱩᱝ ᱢᱟ ᱵᱟᱠᱚ ᱥᱩᱨ ᱦᱚᱪᱚᱣᱟᱭ ᱠᱟᱱ᱾ ᱩᱱᱤ ᱡᱩᱜᱤ ᱫᱚ ᱵᱟᱜᱽ ᱰᱩᱞᱩᱝ ᱠᱷᱚᱱ ᱫᱚᱭ ᱦᱚᱲ ᱮᱱᱟ᱾ ᱟᱫᱚᱭ ᱠᱚᱠᱚ ᱡᱩᱜᱤᱭᱮᱱᱟ᱾ ᱟᱨ ᱩᱱᱤ ᱨᱟᱱᱤ ᱢᱮᱛᱟᱭ ᱠᱟᱱᱟ, "ᱢᱟ ᱚᱱᱟ ᱛᱷᱟᱹᱨᱤ ᱫᱟᱠᱟ ᱫᱚ ᱨᱟᱪᱟᱨᱮ ᱮᱨᱟᱹᱧ ᱢᱮ᱾" ᱟᱫᱚ ᱩᱱᱤ ᱨᱟᱱᱤ ᱫᱚ ᱫᱟᱠᱟᱭ ᱮᱨ ᱡᱚᱠᱷᱮᱱ ᱜᱮ ᱩᱱᱤ ᱨᱚ ᱫᱚ ᱛᱷᱟᱹᱨᱤ ᱠᱷᱚᱱᱮ ᱩᱪᱟᱹᱲ ᱮᱱᱛᱮ ᱩᱱᱤ ᱨᱟᱱᱤ ᱦᱚᱴᱚᱜ ᱨᱮ ᱯᱟᱞᱟ ᱢᱟᱞᱟᱭ ᱦᱚᱨᱚᱜ ᱠᱟᱫ ᱛᱟᱦᱮᱸ ᱠᱟᱱᱟ᱾ ᱠᱷᱟᱱ ᱜᱮ ᱩᱱᱤ ᱠᱚᱲᱟ ᱫᱚᱭ ᱯᱟᱞᱟ ᱢᱟᱞᱟ ᱜᱚᱫ ᱮᱱᱟ ᱟᱨ ᱩᱱᱤ ᱡᱩᱜᱤ ᱫᱚ ᱵᱟᱭ ᱧᱮᱞ ᱩᱪᱟᱹᱲ ᱞᱮᱫᱮᱭᱟ᱾ ᱩᱱᱤ ᱫᱚᱭ ᱯᱟᱞᱟ ᱢᱟᱞᱟᱭᱮᱱ ᱢᱮᱱᱛᱮ ᱫᱚ ᱟᱡ ᱫᱚᱭ ᱯᱟᱨᱟᱭᱮᱱ ᱛᱮ ᱨᱟᱱᱤ ᱮᱨ ᱞᱮᱫ ᱟᱜ ᱫᱟᱠᱟ ᱫᱚᱭ ᱦᱟᱞᱟᱝ ᱡᱚᱢ ᱠᱮᱫᱟ ᱟᱨ ᱵᱟᱭ ᱧᱟᱢ ᱞᱮᱫᱮ ᱠᱷᱟᱱ ᱫᱚ ᱟᱨᱦᱚᱸᱭ ᱡᱩᱜᱤᱭᱮᱱᱟ᱾ ᱚᱱᱛᱮ ᱱᱚᱛᱮ ᱵᱮᱸᱜᱮᱫ ᱵᱟᱲᱟ ᱠᱮᱫ ᱠᱷᱟᱱ ᱫᱚ ᱧᱮᱞ ᱧᱟᱢ ᱠᱮᱫᱮ ᱫᱚᱭ ᱯᱟᱞᱟ ᱢᱟᱞᱟ ᱟᱠᱟᱱ᱾ ᱟᱨ ᱩᱱᱤ ᱨᱟᱱᱤ ᱢᱮᱛᱟᱭ ᱠᱟᱱᱟᱭ, "ᱢᱟ ᱚᱱᱟ ᱟᱢᱟᱜ ᱦᱚᱴᱚᱜ ᱨᱮ ᱢᱮᱱᱟᱜ ᱯᱟᱞᱟ ᱢᱟᱞᱟ ᱫᱚ ᱨᱟᱪᱟᱜ ᱛᱚᱯᱟᱜ ᱠᱟᱛᱮ ᱨᱟᱪᱟᱨᱮ ᱮᱨᱟᱹᱧ ᱢᱮ᱾" ᱠᱷᱟᱱ ᱜᱮ ᱨᱟᱱᱤ ᱫᱚᱭ ᱮᱫᱨᱮᱭᱮᱱ ᱛᱮ ᱢᱮᱛᱟᱫᱮᱭᱟ, "ᱵᱟᱹᱧ ᱨᱟᱪᱟᱜ ᱛᱚᱯᱟᱜ ᱠᱮᱭᱟ, ᱫᱟᱠᱟ ᱦᱚᱸᱢ ᱮᱨ ᱜᱤᱰᱤ ᱦᱚᱪᱚ ᱠᱤᱫᱤᱧᱟ, ᱵᱟᱢ ᱡᱚᱢ ᱦᱚᱪᱚ ᱟᱹᱫᱤᱧᱟ, ᱟᱨᱦᱚᱸ ᱱᱚᱣᱟᱢ ᱧᱟᱢ ᱠᱟᱱᱟ?" ᱟᱨ ᱚᱱᱠᱟ ᱠᱤᱱ ᱨᱚᱯᱚᱲ ᱠᱟᱱ ᱠᱷᱟᱱ ᱫᱚ ᱨᱟᱡᱟ ᱟᱸᱡᱚᱢ ᱠᱮᱫᱟ ᱟᱨ ᱩᱱᱤ ᱡᱩᱜᱤ ᱨᱚᱦᱮᱫ ᱠᱮᱫᱮᱭᱟ᱾ ᱩᱱᱨᱮ ᱩᱱᱤ ᱡᱩᱜᱤ ᱫᱚ ᱟᱡᱟᱜ ᱡᱷᱚᱛᱚ ᱠᱟᱛᱷᱟᱭ ᱞᱟᱹᱭ ᱟᱸᱡᱚᱢᱟᱫ ᱠᱚᱣᱟ᱾ ᱟᱨ ᱩᱱᱤ ᱠᱚᱲᱟ ᱫᱚ ᱚᱱᱟ ᱠᱚᱭ ᱞᱟᱹᱭ ᱟᱠᱚ ᱠᱟᱱ ᱨᱮᱜᱮ ᱢᱮᱱ ᱮᱫᱟ, "ᱱᱤᱛᱚᱜ ᱡᱩᱫᱤ ᱯᱟᱨᱟ ᱞᱮᱱᱠᱷᱟᱱ ᱤᱧ ᱫᱩᱧ ᱯᱩᱥᱤ ᱜᱚᱫᱚᱜᱼᱟ᱾" ᱩᱱᱤ ᱡᱩᱜᱤ ᱫᱚ ᱚᱱᱟ ᱠᱚᱭ ᱞᱟᱹᱭ ᱢᱩᱪᱟᱹᱫ ᱠᱮᱫ ᱠᱷᱟᱱ ᱫᱚᱭ ᱯᱟᱹᱛᱭᱟᱹᱣ ᱦᱚᱪᱚ ᱠᱮᱫ ᱠᱚᱛᱮ ᱚᱱᱟ ᱯᱟᱞᱟ ᱢᱟᱞᱟ ᱫᱚᱭ ᱨᱟᱪᱟᱜ ᱛᱚᱯᱟᱜ ᱦᱚᱪᱚ ᱠᱮᱫ ᱠᱚᱣᱟ᱾ ᱟᱫᱚᱭ ᱢᱮᱛᱟ ᱠᱚᱣᱟ, "ᱢᱟ ᱥᱩᱛᱟᱹᱢ ᱠᱷᱚᱱ ᱵᱚᱡ ᱛᱮ ᱨᱟᱪᱟᱨᱮ ᱮᱨ ᱜᱚᱫ ᱠᱟᱜ ᱯᱮ᱾" ᱟᱨ ᱥᱩᱛᱟᱹᱢ ᱠᱷᱚᱱ ᱵᱚᱡ ᱠᱮᱫ ᱛᱮ ᱨᱟᱪᱟ ᱥᱮᱱ ᱠᱚ ᱮᱨ ᱡᱚᱠᱷᱮᱱ ᱜᱮ ᱩᱱᱤ ᱫᱚᱭ ᱫᱚᱱ ᱩᱪᱟᱹᱲ ᱜᱚᱫ ᱮᱱᱛᱮ ᱯᱩᱥᱤ ᱟᱹᱰᱤᱭᱟᱹ ᱜᱚᱫ ᱮᱱᱟ᱾ ᱟᱨ ᱱᱩᱭ ᱫᱚ ᱡᱮᱢᱚᱱ ᱜᱮ ᱨᱟᱪᱟ ᱥᱮᱱ ᱠᱚ ᱮᱨ ᱜᱚᱫ ᱠᱮᱫᱟ, ᱛᱮᱢᱚᱱ ᱜᱮ ᱯᱟᱨᱟ ᱜᱚᱫ ᱮᱱᱛᱮ ᱚᱱᱟ ᱢᱟᱞᱟ ᱫᱚᱭ ᱦᱟᱞᱟᱝ ᱡᱚᱢ ᱮᱫᱟ᱾ ᱩᱱ ᱡᱚᱠᱷᱮᱱ ᱜᱮ ᱩᱱᱤ ᱯᱩᱥᱤ ᱫᱚ ᱯᱤᱸᱰᱟᱹ ᱞᱟᱛᱟᱨ ᱨᱮ ᱪᱷᱟᱯᱠᱟᱣ ᱟᱠᱟᱱ ᱛᱟᱦᱮᱸ ᱠᱟᱱᱟ᱾ ᱟᱨ ᱟᱡ ᱥᱮᱱᱟᱜ ᱮ ᱦᱟᱞᱟᱝ ᱡᱚᱢᱮᱫ ᱛᱟᱦᱮᱸ ᱠᱟᱱ ᱡᱚᱠᱷᱮᱱ ᱜᱮ ᱚᱛᱟ ᱜᱚᱫ ᱠᱮᱫᱮ ᱛᱮ ᱜᱮᱨ ᱜᱚᱡ ᱠᱮᱫᱮᱭᱟ ᱟᱨ ᱵᱟᱦᱨᱮ ᱛᱮᱭ ᱟᱹᱛᱠᱤᱨ ᱩᱰᱩᱠ ᱠᱮᱫᱮᱭᱟ᱾ ᱟᱫᱚᱭ ᱦᱚᱲᱮᱱ ᱛᱮ ᱩᱱᱤ ᱯᱟᱨᱟ ᱫᱚ ᱥᱟᱵ ᱠᱟᱛᱮ ᱦᱚᱴᱚᱜ ᱮ ᱯᱮᱴᱮᱡ ᱛᱚᱯᱟᱜ ᱠᱮᱫ ᱛᱟᱭᱟ ᱟᱨ ᱵᱚᱦᱚᱜ ᱫᱚᱭ ᱥᱟᱵ ᱠᱮᱫ ᱛᱮ ᱦᱚᱨ ᱦᱚᱨ ᱛᱮ ᱦᱤᱡᱩᱜ ᱠᱟᱱᱟ᱾ ᱦᱤᱡᱩᱜ ᱦᱤᱡᱩᱜ ᱛᱮ ᱛᱤᱱ ᱥᱟᱺᱜᱤᱧ ᱦᱚᱨ ᱪᱚᱭ ᱦᱮᱡ ᱮᱱᱟ᱾ ᱟᱨ ᱛᱟᱭᱚᱢ ᱥᱮᱱᱮ ᱵᱮᱸᱜᱮᱫ ᱞᱮᱫ ᱫᱚ ᱧᱮᱞ ᱠᱮᱫ ᱩᱱᱤ ᱡᱩᱜᱤ ᱵᱚᱦᱚᱜ ᱫᱚ ᱦᱚᱨ ᱦᱚᱨ ᱛᱮ ᱟᱡ ᱥᱮᱱ ᱜᱩᱰᱨᱟᱹᱣ ᱦᱤᱡᱩᱜ ᱠᱟᱱᱟ᱾ ᱠᱷᱟᱱ ᱜᱮ ᱟᱫᱚᱭ ᱫᱟᱹᱲ ᱤᱫᱤᱭᱮᱫᱟ᱾ ᱟᱨ ᱪᱤᱠᱟᱹ ᱠᱟᱛᱮ ᱪᱚ ᱦᱩᱫᱤᱥ ᱠᱮᱫ, ᱢᱮᱱ ᱠᱮᱫᱟᱭ, "ᱯᱟᱪᱮᱫ ᱱᱚᱣᱟ ᱵᱚᱦᱚᱜ ᱤᱧ ᱥᱟᱵ ᱟᱠᱟᱫ ᱛᱮᱜᱮ ᱩᱱᱤ ᱡᱩᱜᱤ ᱵᱚᱦᱚᱜ ᱫᱚ ᱜᱩᱰᱨᱟᱹᱣ ᱦᱤᱡᱩᱜ ᱠᱟᱱ?" ᱩᱱᱨᱮ ᱢᱤᱫᱴᱟᱝ ᱠᱟᱢᱟᱨ ᱦᱚᱨ ᱫᱷᱟᱨᱮ ᱨᱮᱜᱮ ᱠᱩᱭᱞᱟᱹᱭ ᱡᱮᱨᱮᱫ ᱟᱠᱟᱫ ᱛᱟᱦᱮᱸ ᱠᱟᱱᱟ᱾ ᱚᱱᱟ ᱯᱟᱭᱨᱟ ᱵᱚᱦᱚᱜ ᱫᱚ ᱚᱱᱟ ᱥᱮᱸᱜᱮᱞ ᱨᱮ ᱪᱟᱯᱟᱫ ᱠᱷᱟᱸᱫᱽᱞᱮ ᱜᱚᱫ ᱠᱟᱫᱟ᱾ ᱟᱨ ᱚᱱᱟ ᱡᱩᱜᱤ ᱵᱚᱦᱚᱜ ᱚᱱᱟ ᱥᱮᱸᱜᱮᱞ ᱨᱮᱜᱮ ᱜᱩᱰᱨᱟᱹᱣ ᱵᱚᱞᱚᱭᱮᱱ ᱛᱮ ᱞᱚ ᱨᱚᱸᱜᱚᱭᱮᱱᱟ᱾ ᱟᱨ ᱩᱱᱤ ᱠᱚᱲᱟ ᱫᱚ ᱮᱸᱜᱟᱛ ᱟᱯᱟᱛ ᱚᱲᱟᱜ ᱛᱮ ᱪᱟᱞᱟᱣ ᱮᱱᱛᱮ ᱱᱚᱣᱟ ᱠᱚ ᱡᱷᱚᱛᱚ ᱠᱟᱛᱷᱟᱭ ᱞᱟᱹᱭ ᱠᱮᱫᱟ᱾ ᱟᱨ ᱢᱤᱫ ᱨᱮᱠᱚ ᱛᱟᱦᱮᱸᱭᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ᱾